ᱥᱟᱨᱱᱟ ᱫᱷᱚᱨᱚᱢ ᱟᱨ ᱚᱠᱚᱭ ᱫᱚᱭ ᱢᱮᱱᱮᱜᱼᱟ ᱥᱟᱹᱨᱤ ᱫᱷᱚᱨᱚᱢ᱾ 1750 ᱥᱟᱞ ᱨᱮ ᱛᱤᱞᱠᱟᱹ ᱢᱟᱹᱡᱷᱤ ᱱᱚᱣᱟᱭ ᱨᱚᱲ ᱟᱠᱟᱜᱼᱟ, ᱟᱞᱮ ᱮᱨᱤᱭᱟᱱ ᱵᱚᱸᱜᱟ ᱵᱩᱨᱩ ᱫᱚ ᱥᱟᱨᱱᱟ ᱫᱷᱚᱨᱚᱢᱟᱱ ᱦᱚᱲ ᱫᱚ ᱱᱩᱱᱟᱹᱜ ᱠᱚ ᱥᱚᱛᱟ ᱛᱟᱞᱮ, ᱡᱟᱦᱟᱸ ᱨᱮᱞᱮ ᱛᱷᱟᱯᱚᱱ ᱠᱟᱠᱚᱣᱟ ᱟᱞᱮ ᱨᱤᱱ ᱵᱚᱸᱜᱟ, ᱚᱸᱰᱮ ᱠᱷᱚᱡ ᱫᱚ ᱵᱟᱠᱚ ᱥᱟᱦᱟᱜᱼᱟ᱾ ᱮᱱᱠᱷᱟᱱ ᱛᱮᱦᱮᱧ ᱫᱚ ᱟᱵᱚ ᱥᱟᱨᱱᱟ ᱫᱷᱚᱨᱚᱢ ᱦᱚᱲ ᱠᱟᱱᱟ ᱵᱚᱱ, ᱥᱟᱨᱱᱟ ᱫᱷᱚᱨᱚᱢ ᱜᱮ ᱥᱚᱨᱠᱟᱨ ᱢᱟᱱᱱᱚᱛᱟᱭ ᱮᱢᱟ ᱟᱨ ᱠᱚᱞᱚᱢ ᱠᱳᱰᱮ ᱮᱢᱟ᱾ ᱮᱱᱠᱷᱟᱱ ᱛᱮᱦᱮᱧ ᱥᱟᱹᱨᱤ ᱫᱷᱚᱨᱚᱢ ᱵᱚ ᱞᱟᱹᱭᱮᱜᱼᱟ᱾ ᱪᱮᱫ ᱥᱟᱹᱨᱤ ᱫᱷᱚᱨᱚᱢ ᱨᱮᱭᱟᱜ ᱢᱤᱱᱤᱝ ᱯᱚᱲᱛᱟᱜ ᱠᱟᱱᱟ? ᱥᱟᱨᱱᱟ ᱫᱷᱚᱨᱚᱢ ᱦᱤᱛᱟᱹᱞ ᱯᱟᱲᱦᱟᱣ ᱯᱮ, ᱦᱤᱦᱤᱲᱤ ᱯᱤᱯᱤᱲᱤ ᱠᱷᱚᱱᱟᱜ ᱡᱟᱦᱟᱸ ᱛᱤᱨᱮ ᱥᱟᱨ ᱠᱤᱱ ᱛᱮᱨᱟᱝ ᱠᱮᱜᱼᱟ, ᱯᱤᱞᱪᱩ ᱦᱟᱲᱟᱢ ᱟᱨ ᱯᱤᱞᱪᱩ ᱵᱩᱰᱷᱤ ᱥᱟᱹᱨᱤ ᱥᱟᱨᱡᱚᱢ ᱵᱩᱴᱟᱹ ᱨᱮ ᱥᱟᱨ ᱫᱚ ᱧᱩᱨ ᱮᱱᱟ᱾ ᱩᱱ ᱡᱚᱦᱚᱜ ᱠᱷᱚᱱ ᱜᱮ ᱥᱟᱨᱱᱟ ᱫᱷᱚᱨᱚᱢ ᱫᱚ᱾ ᱥᱟᱱᱟᱢ ᱠᱚ ᱡᱚᱦᱟᱨ᱾ ᱤᱧ ᱢᱟᱹᱱ ᱥᱩᱫᱷᱤᱨ ᱢᱟᱨᱰᱤ᱾ ᱤᱧᱟᱹᱜ ᱪᱮᱱᱮᱞ ᱧᱩᱛᱩᱢ ᱫᱚ ᱦᱩᱭᱩᱜ ᱠᱟᱱᱟ ᱥᱩᱫᱷᱤᱨ ᱢᱟᱨᱰᱤ ᱚᱯᱷᱤᱥᱤᱭᱟᱞ᱾ ᱛᱚᱵᱮ ᱛᱮᱦᱮᱧ ᱤᱧᱟᱹᱜ ᱵᱤᱥᱚᱭ ᱵᱚᱥᱛᱩ ᱫᱚ ᱦᱩᱭᱩᱜ ᱠᱟᱱᱟ ᱟᱵᱚᱣᱟᱜ ᱥᱟᱨᱱᱟ ᱫᱷᱚᱨᱚᱢ᱾ ᱛᱚ ᱵᱚᱭᱦᱟ, ᱱᱤᱛᱚᱜ ᱡᱟᱦᱟᱸᱧ ᱧᱮᱞᱮᱜᱼᱟ ᱟᱨ ᱵᱚ ᱧᱮᱞᱮᱜᱼᱟ, ᱨᱟᱪᱟᱜ ᱟᱨ ᱨᱟᱯᱟᱪᱟᱜ, ᱢᱟᱱᱮ ᱚᱠᱚᱭ ᱫᱚᱭ ᱢᱮᱱᱮᱜᱼᱟ ᱥᱟᱨᱱᱟ ᱫᱷᱚᱨᱚᱢ ᱟᱨ ᱚᱠᱚᱭ ᱫᱚᱭ ᱢᱮᱱᱮᱜᱼᱟ ᱥᱟᱹᱨᱤ ᱫᱷᱚᱨᱚᱢ, ᱟᱨᱦᱚᱸ ᱚᱠᱚᱭ ᱫᱚᱠᱚ ᱢᱮᱱᱮᱜᱼᱟ ᱟᱹᱫᱤᱵᱟᱹᱥᱤ ᱫᱷᱚᱨᱚᱢ᱾ ᱛᱚᱵᱮ ᱢᱤᱫᱴᱟᱹᱝ ᱱᱤᱛᱚᱜ ᱵᱤᱪᱟᱹᱨ ᱫᱚᱨᱠᱟᱨ, ᱩᱱ ᱢᱟᱨᱟᱝ ᱫᱷᱚᱨᱚᱢ ᱨᱮᱭᱟᱜ ᱵᱚ ᱞᱟᱹᱲᱦᱟᱹᱭ ᱠᱟᱱᱟ᱾ ᱫᱷᱚᱨᱚᱢ ᱵᱟᱝᱠᱷᱟᱱ ᱢᱤᱫᱴᱟᱹᱝ ᱢᱟᱹᱱᱢᱤ ᱵᱟᱭ ᱵᱟᱧᱪᱟᱜᱼᱟ᱾ ᱵᱷᱟᱨᱚᱛ ᱫᱤᱥᱚᱢ ᱫᱚ ᱢᱤᱫᱴᱟᱹᱝ ᱜᱚᱬᱚᱛᱚᱱᱛᱨᱚ ᱫᱷᱚᱨᱢᱚ ᱱᱤᱨᱚᱯᱮᱠᱠᱷᱚ ᱨᱟᱥᱴᱨᱚ ᱠᱟᱱᱟ᱾ ᱥᱟᱱᱟᱢ ᱦᱚᱲ ᱟᱠᱚᱣᱟᱜ ᱥᱤᱥᱴᱮᱢ ᱟᱫᱷᱟᱨ ᱛᱮᱜᱮ ᱵᱚᱸᱜᱟ ᱵᱩᱨᱩ, ᱡᱤᱵᱚᱱ ᱵᱟᱧᱪᱟᱣ ᱞᱟᱹᱜᱤᱫ ᱫᱷᱚᱨᱚᱢ ᱠᱚᱞᱚᱢ ᱠᱳᱰ ᱢᱟᱱᱱᱚᱛᱟ ᱠᱟᱛᱮ ᱟᱠᱚ ᱠᱚ ᱞᱟᱦᱟᱱᱛᱤ ᱟᱠᱟᱱᱟ, ᱟᱠᱚᱣᱟᱜ ᱫᱷᱚᱨᱚᱢ ᱠᱚ ᱵᱟᱧᱪᱟᱣ ᱟᱠᱟᱫᱼᱟ᱾ ᱢᱮᱱᱠᱷᱟᱱ ᱛᱮᱦᱮᱧ ᱤᱧ ᱢᱤᱫᱴᱮᱱ ᱱᱚᱣᱟ ᱥᱟᱸᱫᱮᱥ ᱤᱧ ᱮᱢᱚᱜ ᱠᱟᱱᱟ, ᱟᱨ ᱵᱟᱰᱟᱭ ᱦᱚᱸ ᱟᱹᱰᱤ ᱡᱚᱨᱩᱨᱟᱛ ᱜᱮᱭᱟ ᱡᱮ ᱛᱮᱦᱮᱧ ᱡᱮ ᱱᱚᱜᱼᱚᱭ ᱨᱟᱪᱟᱜ ᱨᱟᱯᱟᱪᱟᱜᱚᱜ ᱠᱟᱱᱟ ᱵᱚᱱ, ᱢᱮᱱᱠᱷᱟᱱ ᱱᱚᱣᱟ ᱫᱚ ᱟᱹᱰᱤ ᱵᱮᱵᱟᱹᱲᱤᱡ ᱦᱩᱭᱩᱜ ᱠᱟᱱᱟ᱾ ᱟᱵᱚᱣᱟᱜ ᱫᱷᱚᱨᱚᱢ ᱫᱚ ᱥᱟᱨᱱᱟ ᱫᱷᱚᱨᱚᱢ ᱠᱟᱱᱟ, ᱱᱚᱣᱟ ᱵᱟᱰᱟᱭ ᱠᱟᱜ ᱯᱮ ᱵᱮᱥ ᱴᱷᱤᱠ᱾ ᱛᱮᱦᱮᱧ ᱦᱤᱛᱟᱹᱞ ᱡᱟᱦᱟᱸᱭ ᱯᱟᱲᱦᱟᱣ ᱟᱠᱟᱜᱼᱟ ᱟᱨ ᱛᱮᱦᱮᱧ ᱵᱟᱠᱷᱮᱬ ᱡᱟᱦᱟᱸᱭ ᱯᱟᱲᱦᱟᱣ ᱟᱠᱟᱜᱼᱟ, ᱩᱱᱤ ᱴᱷᱤᱠᱟᱹ ᱫᱟᱲᱮᱭᱟᱜᱼᱟᱭ ᱛᱮᱦᱮᱧᱟᱜ ᱟᱵᱚᱣᱟᱜ ᱫᱷᱚᱨᱚᱢ ᱫᱚ ᱚᱠᱟ ᱠᱟᱱᱟ᱾ ᱢᱮᱱᱠᱷᱟᱱ ᱛᱮᱦᱮᱧ ᱟᱹᱰᱤᱜᱟᱱ ᱥᱚᱝᱜᱚᱴᱷᱚᱱ, ᱟᱹᱰᱤᱜᱟᱱ ᱜᱟᱶᱛᱟ ᱟᱹᱰᱤ ᱞᱮᱠᱟᱱᱟᱜ ᱠᱚ ᱨᱚᱲᱮᱜᱼᱟ, ᱢᱮᱱᱠᱷᱟᱱ ᱱᱚᱣᱟ ᱫᱚ ᱵᱷᱮᱞᱩᱞᱮᱥ ᱞᱮᱠᱟ ᱪᱟᱞᱟᱜᱼᱟ᱾ ᱛᱚᱵᱮ ᱛᱮᱦᱮᱧ ᱤᱧᱤᱧ ᱢᱮᱛᱟ ᱯᱮ ᱠᱟᱱᱟ, ᱟᱵᱚᱣᱟᱜ ᱫᱷᱚᱨᱚᱢ ᱫᱚ ᱦᱩᱭᱩᱜ ᱠᱟᱱᱟ ᱥᱟᱨᱱᱟ ᱫᱷᱚᱨᱚᱢ᱾ ᱱᱚᱣᱟ ᱜᱮ ᱥᱚᱨᱠᱟᱨᱮ ᱢᱟᱱᱟᱣ ᱵᱟᱛᱟᱣᱟ᱾ ᱟᱨ ᱡᱟᱦᱟᱸ ᱛᱤᱱᱟᱹᱜ ᱜᱮ ᱫᱷᱚᱨᱚᱢ ᱠᱟᱛᱷᱟ ᱵᱚ ᱞᱟᱹᱭᱮᱜᱼᱟ, ᱥᱟᱹᱨᱤ ᱫᱷᱚᱨᱚᱢ, ᱟᱹᱫᱤᱵᱟᱹᱥᱤ ᱫᱷᱚᱨᱚᱢ, ᱟᱨᱦᱚᱸ ᱚᱠᱟ ᱫᱤᱥᱚᱢ ᱥᱮᱫ ᱠᱚᱨᱮᱱ ᱫᱚᱠᱚ ᱢᱮᱱᱟ ᱪᱮᱫ ᱫᱷᱚᱨᱚᱢ, ᱱᱚᱣᱟ ᱠᱚᱫᱚ ᱥᱚᱨᱠᱟᱨ ᱫᱚ ᱵᱟᱭ ᱢᱟᱱᱟᱣ ᱵᱟᱛᱟᱣᱟ᱾ ᱪᱤᱠᱟᱛᱮ? ᱟᱵᱚᱣᱟᱜ ᱫᱷᱚᱨᱚᱢ ᱯᱩᱛᱷᱤ ᱫᱚ ᱦᱩᱭᱩᱜ ᱠᱟᱱᱟ ᱦᱤᱛᱟᱹᱞ ᱟᱨ ᱵᱟᱠᱷᱮᱬ᱾ ᱦᱤᱱᱫᱩ ᱠᱚᱣᱟᱜ ᱫᱷᱚᱨᱚᱢ ᱯᱩᱛᱷᱤ ᱫᱚ ᱦᱩᱭᱩᱜ ᱠᱟᱱᱟ ᱜᱤᱛᱟ᱾ ᱠᱷᱨᱤᱥᱴᱟᱱ ᱠᱚᱣᱟᱜ ᱫᱷᱚᱨᱚᱢ ᱯᱩᱛᱷᱤ ᱫᱚ ᱦᱩᱭᱩᱜ ᱠᱟᱱᱟ ᱵᱟᱭᱵᱮᱞ᱾ ᱚᱱᱠᱟᱜᱮ ᱡᱚᱭᱱᱚ ᱠᱚᱣᱟᱜ, ᱢᱩᱥᱞᱟᱹ ᱠᱚᱣᱟᱜ, ᱵᱳᱫᱷᱚ ᱠᱚᱣᱟᱜ ᱫᱷᱚᱨᱚᱢ ᱯᱩᱛᱷᱤ ᱢᱮᱱᱟᱜᱼᱟ᱾ ᱢᱮᱱᱠᱷᱟᱱ ᱱᱚᱣᱟ ᱫᱚ ᱵᱷᱟᱨᱚᱛ ᱥᱚᱨᱠᱟᱨ ᱴᱷᱮᱱ ᱥᱟᱢᱟᱝ ᱟᱠᱟᱱᱟ, ᱦᱤᱛᱟᱹᱞ ᱟᱨ ᱵᱟᱠᱷᱮᱬ ᱫᱚ᱾ ᱛᱚᱵᱮ ᱛᱮᱦᱮᱧ ᱚᱱᱟ ᱨᱮᱱᱟᱜ ᱡᱟᱱᱠᱟᱨᱤ ᱵᱟᱹᱱᱩᱜᱼᱟ᱾ ᱜᱩᱨᱩ ᱜᱚᱢᱠᱮ ᱚᱞ ᱦᱚᱴᱚ ᱟᱠᱟᱫᱼᱟᱭ ᱦᱤᱛᱟᱹᱞ ᱵᱩᱦᱤ ᱨᱮ, ᱟᱢ ᱢᱟᱱᱟᱣ ᱞᱟᱹᱜᱤᱫ ᱛᱮᱜᱮ ᱢᱟᱹᱱᱢᱤ ᱥᱤᱨᱡᱚᱱ ᱫᱚ, ᱱᱤᱨᱟᱹᱭ ᱛᱮ ᱛᱟᱦᱮᱱ ᱞᱟᱹᱜᱤᱫ ᱛᱮᱜᱮ ᱫᱷᱚᱨᱚᱢ ᱢᱟᱱᱟᱣ ᱫᱚ᱾ ᱦᱤᱛᱟᱹᱞ ᱨᱮ ᱩᱴᱷᱟᱹᱣ ᱧᱮᱞ ᱯᱮ, ᱚᱞ ᱟᱠᱟᱫᱼᱟᱭ, ᱡᱟᱦᱟᱸ ᱛᱤᱨᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱫᱩᱜ ᱫᱚᱦᱚ ᱦᱚᱨ ᱵᱟᱹᱠᱤᱱ ᱧᱟᱢ ᱫᱟᱲᱮᱭᱟᱜ ᱠᱟᱱᱟ ᱛᱟᱦᱮᱸᱫ, ᱢᱟᱱᱮ ᱟᱹᱠᱤᱱᱟᱜ ᱟᱥᱨᱚᱭᱚᱥᱛᱷᱚᱞᱤ ᱡᱟᱭᱜᱟ, ᱩᱱ ᱡᱚᱦᱚᱜ ᱫᱷᱚᱨᱢᱚ ᱫᱤᱥᱟᱹᱭ ᱮᱢᱟᱫ ᱠᱤᱱᱟ ᱛᱟᱦᱮᱸᱫ᱾ ᱦᱤᱦᱤᱲᱤ ᱯᱤᱯᱤᱲᱤ ᱪᱚᱴ ᱨᱮ ᱫᱮᱡᱚᱜ ᱵᱤᱱ, ᱚᱸᱰᱮ ᱢᱟᱫ ᱫᱟᱨᱮ ᱢᱮᱱᱟᱜᱼᱟ᱾ ᱚᱸᱰᱮ ᱪᱟᱞᱟᱣ ᱠᱟᱛᱮᱫ ᱟᱜ ᱥᱟᱨ ᱵᱮᱱᱟᱣ ᱠᱟᱛᱮᱫ ᱥᱟᱨ ᱫᱚ ᱛᱮᱨᱟᱝ ᱵᱤᱱ᱾ ᱟᱹᱵᱤᱱᱟᱜ ᱥᱟᱨ ᱡᱟᱦᱟᱸ ᱨᱮ ᱧᱩᱨᱩᱜᱼᱟ, ᱚᱸᱰᱮ ᱜᱮ ᱫᱩᱜ ᱫᱚᱦᱚ ᱦᱚᱨ ᱫᱚᱵᱤᱱ ᱧᱟᱢᱟ᱾ ᱦᱤᱦᱤᱲᱤ ᱯᱤᱯᱤᱲᱤ ᱪᱮᱛᱟᱱ ᱠᱷᱚᱱ ᱥᱟᱨ ᱫᱚᱠᱤᱱ ᱛᱮᱨᱟᱝ ᱠᱮᱜᱼᱟ᱾ ᱥᱟᱹᱨᱤ ᱥᱟᱨᱡᱚᱢ ᱥᱟᱨᱟᱣᱱᱟ ᱵᱤᱨ ᱨᱮ ᱥᱟᱨ ᱫᱚᱭ ᱧᱩᱨ ᱮᱱᱟ᱾ ᱩᱱ ᱡᱚᱦᱚᱜ ᱠᱷᱚᱱ ᱜᱮ ᱥᱟᱨᱱᱟ ᱫᱷᱚᱨᱚᱢ ᱨᱮᱱᱟᱜ ᱠᱟᱛᱷᱟ ᱨᱟᱠᱟᱵ ᱮᱱᱟ᱾ ᱢᱮᱱᱠᱷᱟᱱ ᱛᱮᱦᱮᱧ ᱚᱱᱟ ᱨᱮᱭᱟᱜ ᱡᱟᱱᱠᱟᱨᱤ ᱵᱟᱝᱟ, ᱚᱱᱟ ᱨᱮᱭᱟᱜ ᱵᱟᱰᱟᱭ ᱵᱟᱝᱟ᱾ ᱛᱮᱦᱮᱧ ᱦᱟᱹᱱᱤ ᱱᱟᱹᱭ ᱵᱚᱱ ᱢᱮᱱᱮᱜᱼᱟ ᱟᱞᱮᱭᱟᱜ ᱫᱷᱚᱨᱚᱢ, ᱟᱞᱮᱭᱟᱜ ᱠᱚᱨᱚᱢ, ᱥᱟᱹᱨᱤ ᱫᱷᱚᱨᱚᱢ᱾ ᱱᱚᱣᱟ ᱠᱚᱫᱚ ᱢᱤᱛᱷᱭᱟ ᱜᱮᱭᱟ᱾ ᱦᱚᱲ ᱵᱚ ᱵᱤᱵᱷᱨᱟᱱᱛᱚᱭᱮᱫ ᱠᱚᱣᱟ, ᱦᱚᱲ ᱵᱚᱱ ᱵᱷᱤᱲᱠᱟᱹᱣᱮᱫ ᱠᱚᱣᱟ᱾ ᱡᱩᱢᱤᱫᱚᱜ ᱟᱠᱷᱲᱟ ᱥᱴᱮᱡᱽ ᱵᱚ ᱨᱟᱹᱯᱩᱫᱮᱜᱼᱟ᱾ ᱜᱩᱨᱩ ᱜᱚᱢᱠᱮ 1977 ᱥᱟᱞ ᱨᱮ ᱡᱷᱟᱲᱜᱨᱟᱢ ᱨᱮᱭᱟᱜ ᱵᱮᱛᱠᱩᱸᱫᱽᱨᱤ ᱰᱟᱹᱦᱤ ᱨᱮ ᱯᱮ ᱥᱤᱧ ᱯᱮ ᱧᱤᱫᱟᱹ ᱫᱷᱚᱨᱚᱢ ᱨᱮᱱᱟᱜ ᱠᱚ ᱫᱩᱯᱲᱩᱵ ᱞᱮᱱᱟ᱾ ᱩᱱ ᱡᱚᱦᱚᱜ ᱟᱵᱚ ᱟᱹᱫᱤᱵᱟᱹᱥᱤ ᱥᱚᱢᱟᱡᱽ ᱨᱮᱱᱟᱜ ᱥᱟᱨᱱᱟ ᱫᱷᱚᱨᱚᱢ ᱨᱤᱱ ᱦᱚᱲ ᱠᱚᱣᱟᱜ ᱵᱚᱸᱜᱟ ᱵᱩᱨᱩ ᱫᱤᱱ ᱠᱚ ᱜᱚᱴᱟ ᱞᱟᱜᱼᱟ ᱡᱮ ᱟᱵᱚᱣᱟᱜ ᱫᱚ ᱢᱩᱞᱩᱜ 5 ᱢᱟᱦᱟ ᱨᱮᱵᱚᱱ ᱯᱟᱨᱟᱵᱚᱜᱼᱟ, ᱵᱚᱸᱜᱟ ᱵᱩᱨᱩᱭᱟᱵᱚᱱ, ᱡᱟᱦᱮᱨ ᱜᱟᱲ ᱨᱮ ᱵᱚᱸᱜᱟ ᱵᱩᱨᱩ ᱵᱚᱱ ᱫᱮᱵᱟ ᱥᱮᱵᱟ ᱠᱚᱣᱟ᱾ ᱱᱚᱝᱠᱟᱱᱟᱜ ᱠᱟᱛᱷᱟ, ᱱᱚᱝᱠᱟᱱᱟᱜ ᱤᱛᱤᱦᱟᱥ ᱵᱟᱝ ᱵᱚᱱ ᱵᱟᱲᱟᱭᱟ᱾ ᱢᱮᱱᱠᱷᱟᱱ ᱛᱮᱦᱮᱧ ᱫᱩᱜ ᱫᱚ ᱦᱚᱨ ᱠᱤᱱ ᱧᱟᱢ ᱠᱮᱜᱼᱟ, ᱫᱷᱚᱨᱢᱚ ᱮᱢᱟᱫ ᱠᱤᱱᱟ, ᱦᱤᱦᱤᱲᱤ ᱯᱤᱯᱤᱲᱤ ᱠᱷᱚᱱ ᱥᱟᱨ ᱠᱤᱱ ᱛᱮᱨᱟᱝ ᱠᱮᱜᱼᱟ ᱥᱟᱹᱨᱤ ᱥᱟᱨᱡᱚᱢ ᱵᱩᱴᱟᱹᱨᱮ᱾ ᱩᱱ ᱡᱚᱦᱚᱜ ᱜᱮ ᱥᱟᱨᱱᱟ ᱫᱷᱚᱨᱚᱢ ᱨᱮᱱᱟᱜ ᱠᱟᱛᱷᱟ ᱱᱤᱛᱚᱜ ᱵᱚᱱ ᱵᱟᱲᱟᱭ ᱠᱮᱜᱼᱟ᱾ ᱱᱚᱝᱠᱟᱱᱟᱜ ᱠᱟᱛᱷᱟ ᱵᱤᱱᱛᱤ ᱵᱟᱠᱷᱮᱬ ᱵᱟᱝ ᱵᱚᱱ ᱪᱮᱫ ᱟᱠᱟᱜᱼᱟ, ᱢᱮᱱᱠᱷᱟᱱ ᱦᱚᱲ ᱫᱚᱵᱚ ᱞᱟᱹᱭᱮᱜᱼᱟ, ᱥᱚᱢᱟᱫᱷᱟᱱ ᱨᱮᱱᱟᱜ ᱠᱟᱛᱷᱟ ᱵᱟᱵᱚ ᱵᱟᱲᱟᱭ ᱫᱟᱲᱮᱭᱟᱜ ᱠᱟᱱᱟ᱾ ᱵᱟᱵᱟ ᱛᱤᱞᱠᱟᱹ ᱢᱟᱹᱡᱷᱤ 11/2/1750 ᱥᱟᱞ ᱨᱮ ᱵᱷᱟᱨᱚᱛ ᱨᱤᱱᱤᱡ ᱮᱛᱚᱦᱚᱵ ᱯᱷᱨᱤᱰᱚᱢ ᱯᱷᱟᱭᱴᱟᱨ ᱮ ᱡᱟᱱᱟᱢ ᱞᱮᱱᱟ᱾ ᱩᱱ ᱡᱚᱦᱚᱜ ᱤᱝᱨᱮᱡᱟᱜ ᱵᱤᱨᱳᱫᱷ ᱨᱮ ᱞᱟᱹᱲᱦᱟᱹᱭ ᱞᱮᱫᱟᱭ᱾ ᱟᱜ ᱥᱟᱨ ᱠᱟᱹᱯᱤ ᱠᱟᱱᱰᱟ ᱟᱛᱮ ᱦᱟᱡᱟᱨ ᱦᱟᱡᱟᱨ ᱦᱚᱲ ᱠᱚ ᱡᱟᱨᱣᱟ ᱠᱟᱛᱮ ᱵᱷᱟᱜᱚᱞᱯᱩᱨ ᱨᱮ, ᱛᱤᱞᱚᱠᱯᱩᱨ ᱟᱹᱛᱩ ᱨᱮ ᱡᱟᱱᱟᱢ ᱠᱟᱛᱮ ᱵᱷᱟᱜᱚᱞᱯᱩᱨ ᱡᱤᱞᱟᱹ ᱰᱤᱜᱽᱞᱟᱹᱣ ᱞᱟᱜᱼᱟᱭ᱾ ᱢᱮᱱᱠᱷᱟᱱ ᱚᱱᱟ ᱯᱤᱨᱤᱭᱚᱰ ᱨᱮ ᱤᱝᱨᱮᱡᱽ ᱥᱟᱦᱮᱵ ᱠᱚ ᱠᱩᱞᱤ ᱞᱮᱫᱮᱭᱟ, ᱡᱟᱦᱟᱸ ᱛᱤᱨᱮ ᱛᱤᱞᱠᱟᱹ ᱢᱟᱹᱡᱷᱤ ᱜᱚᱥᱟᱬ ᱨᱮ ᱵᱚᱸᱜᱟ ᱵᱩᱨᱩ ᱱᱮᱦᱚᱨ ᱟᱠᱚ ᱠᱟᱱᱟ ᱡᱮ ᱛᱮᱦᱮᱧ ᱟᱞᱮ ᱤᱝᱨᱮᱡᱽ ᱥᱟᱦᱮᱵ ᱠᱚᱠᱚ ᱥᱟᱥᱚᱱᱮᱫ ᱞᱮᱭᱟ, ᱠᱚᱪᱞᱚᱱᱮᱫ ᱠᱟᱜ ᱞᱮᱭᱟ ᱠᱚ, ᱜᱚᱵᱚᱞᱮᱫ ᱞᱮᱭᱟ ᱠᱚ᱾ ᱩᱱ ᱡᱚᱦᱚᱜ ᱜᱚᱥᱟᱬ ᱨᱮ ᱫᱩᱲᱩᱵ ᱞᱮᱱᱟᱭ ᱛᱤᱞᱠᱟᱹ ᱢᱟᱹᱡᱷᱤ᱾ ᱩᱱ ᱡᱚᱦᱚᱜ ᱥᱟᱦᱮᱵ ᱟᱜ ᱧᱩᱛᱩᱢ ᱫᱚ ᱦᱩᱭᱩᱜ ᱠᱟᱱᱟ ᱠᱞᱤᱵᱞᱮᱱᱰ ᱥᱟᱦᱮᱵ᱾ ᱩᱱ ᱡᱚᱦᱚᱜ ᱜᱚᱥᱟᱬ ᱨᱮ ᱡᱟᱦᱟᱸ ᱛᱤᱨᱮ ᱫᱩᱲᱩᱵ ᱟᱠᱟᱱᱟᱭ, ᱩᱱ ᱡᱚᱦᱚᱜ ᱩᱱᱠᱩ ᱥᱟᱦᱮᱵ ᱦᱮᱡ ᱧᱟᱢ ᱠᱮᱫᱮᱭᱟ ᱠᱚ, "ᱟᱨᱮ ᱛᱤᱞᱠᱟᱹ ᱢᱟᱹᱡᱷᱤ, ᱛᱮᱦᱮᱧ ᱟᱢ ᱛᱮᱦᱮᱧ ᱱᱩᱠᱤᱱ ᱫᱷᱤᱨᱤ ᱨᱤᱱ ᱵᱚᱸᱜᱟ ᱱᱚᱣᱟ ᱚᱲᱟᱜ ᱨᱮ ᱫᱩᱲᱩᱵ ᱠᱟᱛᱮ ᱪᱮᱫ ᱞᱟᱵᱷ ᱮᱢ ᱧᱟᱢᱟ?" ᱩᱱ ᱡᱚᱦᱚᱜ ᱛᱤᱞᱠᱟᱹ ᱢᱟᱹᱡᱷᱤ ᱱᱚᱣᱟ ᱡᱚᱵᱟᱵ ᱮᱢ ᱞᱟᱜᱼᱟ, "ᱟᱞᱮ ᱨᱤᱱ ᱥᱟᱨᱱᱟ ᱫᱷᱚᱨᱚᱢ ᱵᱚᱸᱜᱟ ᱵᱩᱨᱩ ᱫᱚ ᱱᱩᱱᱟᱹᱜ ᱠᱚ ᱠᱮᱴᱮᱡᱟ, ᱱᱩᱠᱩ ᱵᱚᱸᱜᱟ ᱫᱚ ᱢᱤᱫ ᱫᱷᱟᱣ ᱞᱮ ᱛᱷᱟᱯᱚᱱ ᱟᱠᱟᱫ ᱠᱚᱣᱟ, ᱱᱩᱠᱩ ᱫᱚ ᱪᱟᱸᱫᱚ ᱦᱟᱹᱥᱩᱨ ᱥᱮᱫ ᱜᱮᱠᱚ ᱥᱟᱢᱟᱝ ᱠᱟᱜᱼᱟ, ᱱᱩᱠᱩ ᱫᱚ ᱰᱨᱮᱥ ᱵᱟᱠᱚ ᱵᱚᱫᱚᱞᱟ᱾ ᱮᱴᱟᱜ ᱪᱷᱟᱹᱛᱤᱠ ᱵᱚᱸᱜᱟ ᱞᱮᱠᱟ ᱫᱚ ᱟᱞᱮ ᱨᱤᱱ ᱫᱚ ᱡᱟᱦᱟᱸ ᱨᱮ ᱛᱟᱞᱟᱠ ᱛᱮᱝᱜᱮᱱ ᱠᱟᱛᱮ ᱞᱮ ᱫᱚᱲᱚᱢ ᱟᱠᱟᱫ ᱠᱚᱣᱟ, ᱫᱷᱤᱨᱤ ᱵᱚᱸᱜᱟ ᱱᱩᱠᱩᱣᱟᱜ ᱩᱱᱟᱹᱜ ᱥᱚᱛ ᱢᱮᱱᱟᱜᱼᱟ᱾" ᱢᱮᱱᱠᱷᱟᱱ ᱤᱱᱟᱹ ᱦᱤᱞᱳᱜ ᱫᱚ ᱛᱤᱞᱠᱟᱹ ᱢᱟᱹᱡᱷᱤ ᱢᱮᱬᱦᱮᱫ ᱨᱤᱱᱤᱡ ᱢᱮᱨᱚᱢ ᱟᱨ ᱛᱤᱨᱭᱳ ᱢᱟᱭ ᱚᱨᱚᱝᱟ᱾ ᱟᱫᱚ ᱠᱚ ᱢᱮᱛᱟᱭ ᱠᱟᱱᱟ, "ᱩᱱᱟᱹᱜ ᱥᱚᱛ ᱢᱮᱱᱟᱜᱼᱟ?" ᱛᱤᱞᱠᱟᱹ ᱢᱟᱹᱡᱷᱤ ᱠᱚ ᱠᱩᱞᱤᱭᱮ ᱠᱟᱱᱟ, "ᱤᱝᱨᱮᱡᱽ ᱥᱟᱦᱮᱵᱽ, ᱩᱱᱟᱹᱜ ᱥᱚᱛ ᱢᱮᱱᱟᱜ ᱠᱷᱟᱱ ᱢᱟᱥᱮ ᱱᱩᱭ ᱢᱮᱬᱦᱮᱫ ᱨᱤᱱᱤᱡ ᱢᱮᱨᱚᱢ ᱱᱚᱣᱟ ᱛᱤᱨᱭᱳ ᱛᱮ ᱢᱟᱜ ᱜᱷᱟᱹᱲᱤᱡ ᱠᱟᱛᱮ ᱢᱟᱭᱟᱝ ᱡᱚᱨᱚ ᱦᱚᱪᱚᱭ ᱢᱮ᱾" ᱩᱱ ᱡᱚᱦᱚᱜ ᱛᱤᱞᱠᱟᱹ ᱢᱟᱹᱡᱷᱤ ᱚᱱᱟ ᱛᱤᱨᱭᱳ ᱛᱮᱜᱮ ᱩᱱᱤ ᱢᱮᱬᱦᱮᱫ ᱨᱤᱡ ᱢᱮᱨᱚᱢᱮ ᱢᱟᱜ ᱠᱮᱫᱮᱭᱟ ᱟᱨ ᱢᱟᱭᱟᱝ ᱡᱚᱨᱚ ᱞᱮᱱᱟ᱾ ᱢᱮᱛᱟ ᱠᱚ ᱠᱟᱱᱟᱭ, ᱦᱟᱦᱟᱲᱟ ᱜᱚᱫ ᱮᱱᱟ ᱠᱚ᱾ ᱟᱫᱚ ᱠᱚ ᱢᱮᱱᱟ, "ᱱᱩᱱᱟᱹᱜ ᱫᱟᱲᱮᱭᱟ ᱟᱯᱮᱭᱟᱜ ᱥᱟᱨᱱᱟ ᱫᱷᱚᱨᱚᱢ, ᱩᱱᱟᱹᱜ ᱫᱟᱲᱮᱭᱟ, ᱢᱮᱱᱠᱷᱟᱱ ᱛᱮᱦᱮᱧ ᱱᱚᱝᱠᱟᱱᱟᱜ ᱤᱛᱤᱦᱟᱥ ᱵᱟᱵᱚᱱ ᱵᱟᱲᱟᱭ ᱛᱮ ᱦᱚᱲ ᱵᱚᱱ ᱵᱤᱵᱷᱨᱟᱱᱛᱚᱭᱮᱫ ᱠᱚᱛᱮ ᱛᱮᱦᱮᱧ ᱥᱟᱹᱨᱤ ᱫᱷᱚᱨᱚᱢ ᱵᱚ ᱞᱟᱹᱭᱮᱜᱼᱟ, ᱟᱹᱫᱤᱵᱟᱹᱥᱤ ᱫᱷᱚᱨᱚᱢ ᱵᱚ ᱞᱟᱹᱭᱮᱜᱼᱟ, ᱢᱮᱱᱠᱷᱟᱱ 1750 ᱥᱟᱞ ᱨᱮ ᱛᱤᱞᱠᱟᱹ ᱢᱟᱹᱡᱷᱤ ᱱᱚᱣᱟᱭ ᱨᱚᱲ ᱟᱠᱟᱜᱼᱟ, ᱟᱞᱮ ᱨᱮᱱ ᱵᱚᱸᱜᱟ ᱵᱩᱨᱩ ᱫᱚ ᱥᱟᱨᱱᱟ ᱫᱷᱚᱨᱚᱢᱟᱱ ᱦᱚᱲ ᱫᱚ ᱱᱩᱱᱟᱹᱜ ᱠᱚ ᱥᱚᱛᱟ ᱛᱟᱞᱮ, ᱡᱟᱦᱟᱸ ᱨᱮᱞᱮ ᱛᱷᱟᱯᱚᱱ ᱠᱟᱠᱚᱣᱟ ᱟᱞᱮ ᱨᱤᱱ ᱵᱚᱸᱜᱟ, ᱚᱸᱰᱮ ᱠᱷᱚᱡ ᱫᱚ ᱵᱟᱠᱚ ᱥᱟᱦᱟᱜᱼᱟ, ᱰᱨᱮᱥ ᱵᱟᱠᱚ ᱵᱚᱫᱚᱞᱟ, ᱵᱟᱝ ᱠᱚ ᱦᱤᱞᱟᱹᱜᱼᱟ᱾ ᱛᱚᱵᱮ ᱛᱮᱦᱮᱧ ᱱᱚᱝᱠᱟᱱᱟᱜ ᱤᱛᱤᱦᱟᱥ ᱤᱧ ᱴᱷᱮᱡ ᱢᱮᱱᱟᱜᱼᱟ ᱟᱨᱤᱧ ᱞᱟᱹᱭ ᱟᱯᱮ ᱠᱟᱱᱟ᱾ ᱛᱚᱵᱮ ᱛᱮᱦᱮᱧ ᱡᱟᱦᱟᱸ ᱛᱤᱱᱟᱹᱜ ᱯᱮ ᱵᱤᱵᱷᱨᱟᱱᱛᱚᱜ ᱠᱟᱱᱟ, ᱡᱟᱦᱟᱸ ᱛᱤᱱᱟᱹᱜ ᱵᱚᱱ ᱞᱟᱹᱭᱮᱜᱼᱟ ᱫᱷᱚᱨᱚᱢ ᱟᱨ ᱠᱚᱨᱚᱢ ᱨᱮᱭᱟᱜ ᱠᱟᱛᱷᱟ, ᱵᱟᱝᱵᱚᱱ ᱵᱟᱲᱟᱭ ᱛᱮ ᱛᱮᱦᱮᱧ ᱱᱚᱝᱠᱟᱱᱟᱜ ᱪᱮᱫᱚᱜ ᱯᱮ᱾ ᱢᱮᱱᱠᱷᱟᱱ ᱛᱮᱦᱮᱧ ᱫᱚ ᱟᱵᱚ ᱥᱟᱨᱱᱟ ᱫᱷᱚᱨᱚᱢ ᱦᱚᱲ ᱠᱟᱱᱟ ᱵᱚᱱ, ᱥᱟᱨᱱᱟ ᱫᱷᱚᱨᱚᱢ ᱜᱮ ᱥᱚᱨᱠᱟᱨ ᱢᱟᱱᱱᱚᱛᱟᱭ ᱮᱢᱟ ᱟᱨ ᱠᱚᱞᱚᱢ ᱠᱳᱰᱮ ᱮᱢᱟ, ᱮᱴᱟᱜ ᱫᱷᱚᱨᱚᱢ ᱫᱚ ᱵᱟᱭ ᱮᱢᱟ᱾ ᱡᱟᱦᱟᱸ ᱛᱤᱱᱟᱹᱜ ᱵᱚᱱ ᱪᱟᱲᱪᱟᱲᱟᱣᱜ ᱠᱟᱱ ᱟᱨ ᱡᱟᱦᱟᱸ ᱛᱤᱱᱟᱹᱜ ᱦᱚᱲ ᱵᱚᱱ ᱵᱤᱵᱷᱨᱟᱱᱛᱚᱭᱮᱫ ᱠᱚᱣᱟ, ᱱᱚᱣᱟ ᱨᱮᱭᱟᱜ ᱠᱚᱱᱯᱷᱤᱭᱩᱡᱽ ᱟᱹᱰᱤ ᱜᱟᱱ ᱦᱚᱲ ᱴᱷᱮᱱ ᱛᱟᱦᱮᱱ ᱠᱟᱱᱟ᱾ ᱢᱮᱱᱠᱷᱟᱱ ᱛᱤᱞᱠᱟᱹ ᱢᱟᱹᱡᱷᱤᱭᱟᱜ ᱤᱛᱤᱦᱟᱥ ᱚᱠᱚᱭ ᱞᱟᱹᱭ ᱫᱟᱲᱮᱭᱟᱜᱼᱟ? 1750 ᱥᱟᱞᱮ ᱨᱮᱱᱟᱜ ᱡᱟᱦᱟᱸ ᱛᱤᱨᱮ ᱠᱞᱤᱵᱞᱮᱱᱰ ᱥᱟᱦᱮᱵᱽ ᱥᱟᱞᱟᱜ ᱛᱚᱨᱠᱚᱭ ᱮᱢ ᱞᱟᱜᱼᱟ ᱟᱨ ᱢᱮᱬᱦᱮᱫ ᱨᱤᱡ ᱢᱮᱨᱚᱢᱮ ᱢᱟᱜ ᱛᱚᱯᱟᱜ ᱞᱮᱫᱮᱭᱟ ᱛᱤᱨᱭᱳ ᱛᱮ᱾ ᱛᱚᱵᱮ ᱛᱮᱦᱮᱧ ᱚᱱᱟ ᱨᱮᱭᱟᱜ ᱤᱛᱤᱦᱟᱥ ᱢᱮᱱᱟᱜ, ᱵᱟᱵᱚ ᱯᱟᱱᱛᱮ ᱟᱠᱟᱫᱼᱟ᱾ ᱢᱮᱱᱠᱷᱟᱱ ᱛᱮᱦᱮᱧ ᱥᱟᱹᱨᱤ ᱫᱷᱚᱨᱚᱢ ᱵᱚ ᱞᱟᱹᱭᱮᱜᱼᱟ᱾ ᱪᱮᱫ ᱥᱟᱹᱨᱤ ᱫᱷᱚᱨᱚᱢ ᱨᱮᱭᱟᱜ ᱢᱤᱱᱤᱝ ᱯᱨᱚᱛᱟᱜ ᱠᱟᱱᱟ? ᱥᱟᱨᱱᱟ ᱫᱷᱚᱨᱚᱢ, ᱦᱤᱛᱟᱹᱞ ᱯᱟᱲᱦᱟᱣ ᱯᱮ, ᱦᱤᱦᱤᱲᱤ ᱯᱤᱯᱤᱲᱤ ᱠᱷᱚᱱᱟᱜ ᱡᱟᱦᱟᱸ ᱛᱤᱨᱮ ᱥᱟᱨ ᱠᱤᱱ ᱛᱮᱨᱟᱝ ᱠᱮᱜᱼᱟ ᱯᱤᱞᱪᱩ ᱦᱟᱲᱟᱢ ᱟᱨ ᱯᱤᱞᱪᱩ ᱵᱩᱰᱷᱤ, ᱥᱟᱹᱨᱤ ᱥᱟᱨᱡᱚᱢ ᱵᱩᱴᱟᱹᱨᱮ ᱥᱟᱨ ᱫᱚ ᱧᱩᱨ ᱮᱱᱟ, ᱩᱱ ᱡᱚᱦᱚᱜ ᱠᱷᱚᱱ ᱜᱮ ᱥᱟᱨᱱᱟ ᱫᱷᱚᱨᱚᱢ ᱫᱚ᱾ ᱛᱚᱵᱮ ᱛᱮᱦᱮᱧ ᱱᱚᱝᱠᱟᱱᱟᱜ ᱵᱮᱵᱟᱹᱲᱤᱡ ᱠᱟᱛᱷᱟ, ᱦᱚᱲ ᱵᱤᱵᱷᱨᱟᱱᱛᱚ ᱟᱞᱚᱵᱚᱱ ᱠᱟᱹᱢᱤ ᱢᱟ᱾ ᱛᱮᱦᱮᱧ ᱫᱚ ᱟᱵᱚ ᱥᱟᱨᱱᱟ ᱫᱷᱚᱨᱚᱢ ᱜᱮ ᱥᱚᱨᱠᱟᱨᱤ ᱢᱟᱱᱱᱚᱛᱟ ᱵᱚᱱ ᱧᱟᱢᱟ ᱟᱨ ᱟᱵᱚᱣᱟᱜ ᱫᱷᱚᱨᱚᱢ ᱠᱳᱰ ᱵᱚ ᱧᱟᱢᱟ᱾ ᱡᱩᱢᱤᱫᱚᱜᱼᱟ ᱵᱚ, ᱤᱧ ᱫᱩᱧ ᱢᱮᱱᱮᱜᱼᱟ᱾ ᱟᱹᱰᱤᱜᱟᱱ ᱤᱭᱩᱴᱩᱵᱽ ᱪᱮᱱᱮᱞ ᱠᱚ ᱵᱚ ᱞᱟᱹᱭᱟ, ᱵᱤᱵᱷᱨᱟᱱᱛᱚᱣᱟᱜ ᱵᱚ ᱞᱟᱹᱭᱟ᱾ ᱥᱟᱨᱱᱟ ᱫᱷᱚᱨᱚᱢ ᱪᱮᱫ ᱮ ᱢᱮᱱᱮᱜᱼᱟ, ᱥᱟᱨᱱᱟ ᱫᱷᱚᱨᱚᱢ ᱵᱟᱞᱟ ᱪᱮᱫ ᱠᱚ ᱢᱮᱱᱮᱜᱼᱟ, ᱥᱟᱹᱨᱤ ᱫᱷᱚᱨᱚᱢ ᱵᱟᱞᱟ ᱪᱮᱫ ᱠᱚ ᱢᱮᱱᱮᱜᱼᱟ? ᱤᱧᱤᱧ ᱢᱮᱱᱮᱜᱼᱟ, ᱥᱟᱨᱱᱟ ᱫᱷᱚᱨᱚᱢ ᱜᱮ ᱥᱚᱨᱠᱟᱨᱮ ᱦᱟᱛᱟᱣᱟ, ᱟᱨᱮ ᱦᱟᱛᱟᱣ ᱜᱮᱭᱟ᱾ ᱱᱚᱣᱟ ᱨᱮᱜᱮ ᱵᱚᱱ ᱢᱤᱫᱚᱜᱼᱟ᱾ ᱛᱮᱦᱮᱧ ᱵᱷᱟᱨᱚᱛ ᱡᱟᱠᱟᱛ ᱨᱤᱱ ᱟᱹᱫᱤᱵᱟᱹᱥᱤ ᱠᱚ ᱡᱟᱜᱣᱟᱨᱮᱫ ᱠᱚᱣᱟᱭ ᱟᱹᱫᱤᱵᱟᱹᱥᱤ ᱥᱮᱸᱜᱮᱞ ᱚᱵᱷᱤᱡᱟᱱ, ᱱᱚᱣᱟ ᱨᱮ ᱢᱤᱫᱚᱜ ᱢᱟ᱾ ᱱᱚᱣᱟ ᱨᱮ ᱥᱚᱡᱷᱮᱜ ᱢᱟ, ᱢᱤᱫ ᱢᱚᱱ ᱠᱟᱛᱮ, ᱢᱤᱫ ᱩᱭᱦᱟᱹᱨ ᱠᱟᱛᱮ ᱥᱚᱨᱠᱟᱨ ᱵᱚᱱ ᱵᱟᱲᱟᱭ ᱦᱚᱪᱚᱭ ᱢᱟ, ᱟᱨᱮ ᱡᱤᱛᱠᱟᱹᱨ ᱜᱮᱭᱟ ᱵᱚᱱ᱾ ᱛᱮᱦᱮᱧ ᱟᱹᱫᱤᱵᱟᱹᱥᱤᱭᱟᱜ ᱦᱟᱥᱟ, ᱵᱷᱟᱥᱟ, ᱤᱡᱽᱡᱚᱛ, ᱟᱵᱟᱫᱤ ᱠᱚ ᱨᱮᱡ ᱵᱷᱟᱹᱲᱩᱡᱮᱫ ᱵᱚᱱᱟ᱾ ᱢᱮᱱᱠᱷᱟᱱ ᱟᱹᱰᱤᱜᱟᱱ ᱤᱭᱩᱴᱩᱵᱽ ᱪᱮᱱᱮᱞ ᱨᱮᱵᱚᱱ ᱧᱮᱞᱮᱜᱼᱟ, ᱢᱮᱱᱠᱷᱟᱱ ᱥᱟᱹᱨᱤ ᱠᱟᱛᱷᱟ ᱫᱚ ᱵᱟᱵᱚ ᱨᱚᱲ ᱥᱮᱴᱮᱨ ᱫᱟᱲᱮᱭᱟᱜ ᱠᱟᱱᱟ᱾ ᱢᱮᱱᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱫᱚ ᱨᱚᱲᱮᱜᱼᱟ᱾ ᱢᱩᱪᱟᱹᱫ ᱵᱮᱲᱟ ᱨᱮᱫᱚ ᱟᱹᱫᱤᱵᱟᱹᱥᱤ ᱥᱮᱸᱜᱮᱞ ᱚᱵᱷᱤᱡᱟᱱ ᱴᱷᱮᱡ ᱜᱮᱵᱚᱱ ᱥᱮᱴᱮᱨᱚᱜᱼᱟ᱾ ᱚᱱᱟᱛᱤᱧ ᱢᱮᱛᱟ ᱯᱮ ᱠᱟᱱᱟ, ᱫᱮᱞᱟ ᱛᱮᱦᱮᱧ ᱟᱵᱚᱣᱟᱜ ᱫᱷᱚᱨᱚᱢ, ᱥᱟᱨᱱᱟ ᱫᱷᱚᱨᱚᱢ ᱞᱟᱹᱜᱤᱫ ᱵᱚᱱ ᱪᱷᱩᱴᱟᱹᱣᱜᱼᱟ ᱟᱨ ᱵᱚᱱ ᱡᱤᱛᱠᱟᱹᱨ ᱜᱮᱭᱟ᱾ ᱟᱫᱚ ᱡᱟᱹᱥᱛᱤ ᱵᱟᱹᱧ ᱢᱮᱱᱮᱜᱼᱟ, ᱧᱮᱞ ᱯᱮ, ᱥᱮᱭᱟᱨ ᱛᱟᱵᱚᱱ ᱯᱮ, ᱠᱚᱢᱮᱱᱴᱥ ᱯᱮ ᱟᱨ ᱞᱟᱭᱤᱠ ᱛᱟᱵᱚᱱ ᱯᱮ᱾ ᱱᱚᱣᱟ ᱡᱮᱢᱚᱱ ᱟᱞᱚ ᱯᱮ ᱦᱤᱲᱤᱧᱟ᱾ ᱥᱟᱱᱟᱢ ᱠᱚ ᱡᱚᱦᱟᱨ᱾